ᱢᱟ ᱢᱟᱹᱨᱰᱤ ᱠᱤᱥᱟᱹᱬ ᱚᱲᱟᱜ ᱟᱹᱜᱩ ᱛᱮᱭᱟ᱾ ᱧᱮᱞ ᱛᱤᱧ ᱯᱮ ᱯᱷᱩᱴᱟᱹ ᱠᱟᱪᱟ ᱴᱟᱭᱟᱞ ᱫᱷᱩᱛᱤᱭᱟ᱾ ᱮ ᱵᱷᱟᱹᱭ, ᱱᱚᱣᱟ ᱥᱤᱛᱩᱝ ᱨᱮᱫᱚ ᱪᱮᱫ ᱮᱢ ᱪᱤᱠᱟᱹᱭᱮᱫᱼᱟ? ᱪᱮᱫ ᱦᱚᱸ ᱵᱟᱹᱧ ᱚᱱᱠᱟ ᱫᱚ ᱵᱟᱝ ᱜᱮ, ᱵᱟᱹᱨᱩᱰᱟᱝ ᱥᱮᱸᱫᱽᱨᱟᱧ ᱦᱮᱡ ᱞᱮᱱ ᱛᱟᱦᱮᱱ᱾ ᱪᱮᱫ ᱪᱤᱠᱟᱹᱧ ᱛᱮ? ᱠᱚᱲᱟ, ᱥᱠᱩᱞ ᱠᱚᱫᱚ ᱵᱟᱢ ᱪᱟᱞᱟᱜ ᱠᱟᱱᱟ? ᱤᱭᱟᱹ ᱵᱷᱟᱹᱭ, ᱪᱮᱫ ᱥᱠᱩᱞ? ᱥᱠᱩᱞ ᱨᱮᱫᱚ ᱪᱮᱫ ᱢᱮᱱᱟᱜᱼᱟ? ᱠᱷᱟᱹᱞᱤ ᱫᱤᱱ ᱦᱤᱞᱳᱜ ᱢᱤᱫᱴᱟᱝ ᱠᱟᱛᱷᱟ ᱜᱮ, ᱚᱞ ᱜᱮ ᱚᱞ ᱜᱮ᱾ ᱤᱱᱠᱩ ᱥᱟᱨ ᱫᱤᱫᱤ ᱠᱚᱜᱮ ᱧᱮᱞ ᱧᱮᱞ ᱛᱮ ᱟᱹᱲᱤᱥᱮᱢ ᱵᱩᱡᱷᱟᱹᱣᱟ, ᱚᱱᱟᱛᱮ ᱤᱧ ᱫᱚ ᱥᱠᱩᱞ ᱠᱚ ᱵᱟᱹᱧ ᱪᱟᱞᱟᱜᱼᱟ᱾ ᱟᱢᱨᱮᱱ ᱟᱭᱳ ᱵᱟᱵᱟ ᱫᱚ ᱪᱮᱫ ᱦᱚᱸ ᱵᱟᱹᱠᱤᱱ ᱢᱮᱛᱟᱢ ᱛᱮ? ᱪᱮᱫ ᱦᱚᱸ ᱵᱟᱹᱠᱤᱱ ᱢᱮᱛᱟᱹᱧᱟ᱾ ᱤᱧ ᱵᱟᱵᱟ ᱢᱟ ᱫᱤᱱ ᱦᱤᱞᱳᱜ ᱮ ᱵᱩᱞ ᱠᱚᱜᱼᱟ, ᱟᱨ ᱤᱧ ᱟᱭᱳ ᱢᱟ ᱥᱮᱛᱟᱜ ᱨᱮ ᱠᱟᱹᱢᱤ ᱚᱰᱚᱠᱚᱜᱼᱟ, ᱟᱹᱭᱩᱵ ᱩᱛᱟᱹᱨ ᱮ ᱦᱤᱡᱩᱜᱼᱟ ᱩᱱᱤ ᱢᱟ᱾ ᱳ, ᱵᱟᱵᱟ ᱫᱚᱭ ᱵᱩᱞ ᱠᱚᱜᱼᱟ ᱟᱨ ᱟᱭᱳ ᱫᱚ ᱥᱮᱛᱟᱜ ᱨᱮ ᱱᱟᱞᱦᱟᱭ ᱪᱟᱞᱟᱜᱼᱟ? ᱟᱫᱚ ᱟᱢ ᱫᱚ ᱥᱠᱩᱞ ᱫᱚ ᱵᱟᱭ ᱪᱟᱞᱟᱜ ᱥᱟᱱᱟ ᱢᱮᱭᱟ? ᱚᱞ ᱟᱛᱮ ᱪᱮᱫ ᱦᱩᱭᱩᱜᱼᱟ? ᱚᱞ ᱟᱛᱮ ᱫᱚ ᱵᱮᱥ ᱡᱤᱱᱤᱥᱮᱢ ᱧᱮᱞ ᱧᱟᱢᱟ, ᱵᱩᱜᱤ ᱵᱟᱹᱲᱤᱡ ᱡᱚᱛᱚᱢ ᱴᱷᱤᱠᱟᱹ ᱫᱟᱲᱮᱭᱟᱜᱼᱟ, ᱱᱟᱯᱟᱭ ᱵᱮᱥ ᱦᱚᱲᱮᱢ ᱛᱮᱭᱟᱨᱚᱜᱼᱟ᱾ ᱟᱵᱚ ᱚᱞ ᱯᱟᱲᱦᱟᱣ ᱵᱟᱝᱛᱮ ᱫᱤᱠᱩ ᱯᱩᱥᱤ ᱡᱚᱛᱚᱱᱟᱜ ᱠᱚ ᱜᱮᱸᱰᱟᱣ ᱪᱟᱵᱟᱭᱮᱫ ᱵᱚᱱᱟ, ᱚᱱᱟᱛᱮ ᱟᱵᱚᱣᱟᱜ ᱚᱞ ᱯᱟᱲᱦᱟᱣ ᱫᱚ ᱱᱤᱦᱟᱹᱛᱤ ᱜᱮ ᱞᱟᱹᱠᱛᱤ ᱠᱟᱱᱟ᱾ ᱞᱮᱯᱲᱟ ᱞᱮᱠᱟ, ᱤᱧ ᱨᱮᱱ ᱟᱭᱳ ᱵᱟᱵᱟ ᱪᱮᱫ ᱦᱚᱸ ᱵᱟᱹᱠᱤᱱ ᱢᱤᱛᱟᱹᱧ ᱠᱟᱱᱟ᱾ ᱟᱢ ᱫᱚ ᱚᱠᱚᱭ ᱭᱟ? ᱟᱞᱮᱭᱟᱜ ᱡᱚᱢ ᱛᱮ ᱟᱞᱮ ᱞᱮ ᱟᱹᱥᱩᱞᱚᱜ ᱠᱟᱱᱟ, ᱟᱢ ᱢᱟ ᱵᱟᱞᱮ ᱠᱚᱭᱮᱫ ᱢᱮ ᱫᱚ᱾ ᱥᱚᱲᱚ ᱦᱮᱡ ᱮᱱᱟ ᱴᱤᱭᱩᱥᱚᱱ ᱢᱟᱥᱴᱚᱨ ᱤᱧ ᱯᱟᱲᱦᱟᱣ ᱞᱟᱜᱟᱱ ᱛᱮ᱾ ᱞᱮᱯᱲᱟ ᱞᱮᱠᱟ᱾ ᱫᱤᱥᱚᱢ ᱪᱮᱫ ᱪᱤᱠᱟᱹ ᱪᱟᱵᱟᱭᱮᱱᱟ ᱜᱚᱝᱠᱮ? ᱪᱮᱞᱮ ᱵᱷᱟᱹᱭ, ᱟᱢ ᱫᱚ ᱚᱠᱟᱛᱮ? ᱟᱹᱰᱤ ᱫᱟᱠᱟ ᱴᱤᱯᱤᱧ ᱟᱛᱮ ᱫᱚ? ᱪᱮᱫ ᱮᱢ ᱞᱟᱹᱭᱟ ᱵᱷᱟᱹᱭ, ᱱᱟᱞᱦᱟ ᱠᱟᱹᱢᱤ ᱜᱮ᱾ ᱟᱭᱳ ᱵᱟᱵᱟ ᱫᱚ ᱵᱟᱹᱱᱩᱜ ᱠᱤᱱ ᱛᱮ? ᱚᱲᱟᱜ ᱨᱮ ᱢᱮᱱᱟᱜ ᱠᱤᱱ ᱜᱮᱭᱟ᱾ ᱯᱟᱲᱦᱟᱣ ᱵᱚᱭᱚᱥ ᱨᱮ ᱠᱟᱹᱢᱤ ᱠᱤᱱ ᱵᱷᱮᱡᱟᱭᱮᱫ ᱢᱮᱭᱟ? ᱟᱪᱪᱷᱟ, ᱢᱤᱫᱴᱟᱝ ᱠᱟᱛᱷᱟ ᱞᱟᱹᱭ ᱢᱮᱥᱮ, ᱟᱢ ᱫᱚ ᱚᱞᱚᱜ ᱥᱟᱱᱟ ᱢᱮᱭᱟ ᱥᱮ ᱵᱟᱝᱟ? ᱚᱞ ᱯᱟᱲᱦᱟᱣ ᱢᱟ ᱥᱟᱱᱟᱧ ᱜᱮᱭᱟ, ᱢᱮᱱᱠᱷᱟᱱ ᱟᱭᱳ ᱵᱟᱵᱟ ᱠᱤᱱ ᱢᱤᱛᱟᱹᱧᱟ, ᱚᱞ ᱯᱟᱲᱦᱟᱣ ᱟᱛᱮ ᱫᱚᱢ ᱪᱟᱹᱠᱨᱤᱭᱟ ᱥᱮᱢ ᱵᱟᱹᱠᱨᱤᱭᱟ? ᱛᱤᱱᱟᱹᱝ ᱜᱟᱱ ᱦᱚᱲ ᱯᱟᱲᱦᱟᱣ ᱟᱛᱮ ᱵᱮᱠᱟᱨ ᱢᱮᱱᱟᱜ ᱠᱚᱣᱟ, ᱩᱱᱠᱩ ᱢᱟᱲᱟᱝ ᱠᱚ ᱪᱟᱹᱠᱨᱤ ᱢᱟ ᱥᱮ᱾ ᱢᱮᱱᱠᱷᱟᱱ ᱠᱟᱹᱢᱤ ᱞᱮᱠᱷᱟᱱᱮᱢ ᱡᱟᱦᱟᱸ ᱠᱤᱪᱷᱩ ᱴᱟᱠᱟ ᱯᱩᱭᱥᱟᱹ ᱦᱩᱭᱩᱜᱼᱟ᱾ ᱪᱮᱫ ᱪᱤᱠᱟᱹ ᱦᱩᱭᱩᱜᱼᱟ? ᱵᱟᱝ, ᱡᱟᱦᱟᱱᱟᱜ ᱵᱟᱝ ᱡᱟᱦᱟᱱᱟᱜ ᱪᱤᱠᱟᱹ ᱛᱮᱜᱮ ᱦᱩᱭᱩᱜᱼᱟ᱾ ᱥᱟᱨ, ᱡᱚᱦᱟᱨ ᱜᱮ᱾ ᱦᱚᱸ, ᱡᱚᱦᱟᱨ ᱜᱮ, ᱡᱚᱦᱟᱨ ᱜᱮ, ᱡᱚᱦᱟᱨ᱾ ᱢᱟ, ᱚᱸᱰᱮ ᱜᱮ ᱫᱩᱲᱩᱵ ᱵᱤᱱ᱾ ᱟᱹᱰᱤ ᱟᱹᱰᱤ ᱥᱟᱨᱦᱟᱣ᱾ ᱢᱟᱥᱮ ᱞᱟᱹᱭ ᱜᱚᱫ ᱵᱤᱱ, ᱪᱮᱫ ᱠᱟᱹᱢᱤ ᱨᱮᱵᱤᱱ ᱦᱮᱡ ᱟᱠᱟᱱ ᱛᱟᱦᱮᱱᱚᱜ? ᱥᱟᱨ, ᱟᱹᱞᱤᱧ ᱞᱤᱧ ᱧᱮᱞ ᱵᱟᱲᱟ ᱠᱮᱫ ᱠᱚᱣᱟ, ᱱᱚᱣᱟ ᱟᱹᱛᱩ ᱠᱚᱨᱮᱱ ᱜᱤᱫᱽᱨᱟᱹ ᱠᱚ ᱦᱟᱱᱛᱮ ᱱᱟᱛᱮ ᱟᱹᱛᱷᱟᱹᱲᱤ ᱠᱚ ᱫᱟᱬᱟᱱ ᱠᱟᱱᱟ᱾ ᱪᱮᱫ ᱩᱱᱠᱩ ᱫᱚ ᱥᱠᱩᱞ ᱫᱚ ᱵᱟᱝ ᱠᱚ ᱦᱤᱡᱩᱜ ᱠᱟᱱᱟ, ᱟᱨ ᱢᱤᱢᱤᱫᱴᱤᱡ ᱜᱤᱫᱽᱨᱟᱹ ᱢᱟ ᱟᱠᱚᱨᱮᱱ ᱟᱭᱳᱼᱵᱟᱵᱟ ᱠᱟᱹᱢᱤ ᱠᱚ ᱵᱷᱮᱡᱟᱭᱮᱫ ᱠᱚᱣᱟ᱾ ᱟᱹᱞᱤᱧ ᱩᱱᱠᱩ ᱜᱤᱫᱽᱨᱟᱹ ᱠᱚᱞᱤᱧ ᱠᱩᱞᱤ ᱵᱟᱲᱟ ᱠᱮᱫ ᱠᱚᱣᱟ ᱡᱮ ᱩᱱᱠᱩ ᱫᱚ ᱚᱞᱚᱜ ᱫᱚ ᱦᱤᱡᱩᱜ ᱥᱟᱱᱟᱭᱮᱫ ᱠᱚᱣᱟ, ᱢᱮᱱᱠᱷᱟᱱ ᱟᱭᱳᱼᱵᱟᱵᱟ ᱵᱟᱝ ᱠᱚ ᱦᱮᱡ ᱦᱚᱪᱚ ᱠᱟᱱᱟ, ᱱᱟᱞᱦᱟ ᱠᱚ ᱵᱷᱮᱡᱟᱭᱮᱫ ᱠᱚᱣᱟ ᱥᱟᱨ᱾ ᱟᱹᱵᱤᱱ ᱫᱚ ᱪᱮᱫ ᱩᱱᱠᱩ ᱨᱮᱱ ᱟᱭᱳᱼᱵᱟᱵᱟ ᱠᱚ ᱢᱤᱫ ᱫᱤᱱ ᱜᱟᱱ ᱦᱚᱦᱚ ᱠᱟᱛᱮ ᱵᱟᱹᱵᱤᱱ ᱵᱩᱡᱷᱟᱹᱣ ᱵᱟᱲᱟ ᱟᱠᱟᱫ ᱠᱚᱣᱟ ᱪᱮᱫᱟᱜ ᱥᱠᱩᱞ ᱵᱟᱝ ᱠᱚ ᱵᱷᱮᱡᱟᱭᱮᱫ ᱠᱚᱣᱟ? ᱱᱚᱣᱟ ᱢᱟ ᱟᱹᱰᱤ ᱢᱟᱨᱟᱝ ᱠᱟᱛᱷᱟ ᱜᱮᱵᱤᱱ ᱞᱟᱹᱭ ᱠᱮᱜᱼᱟ, ᱢᱮᱱᱠᱷᱟᱱ ᱢᱤᱫ ᱫᱷᱟᱣ ᱫᱚ ᱪᱮᱫᱟᱜ? ᱟᱹᱰᱤ ᱫᱷᱟᱣ ᱩᱱᱠᱩ ᱨᱮᱱ ᱟᱭᱳᱼᱵᱟᱵᱟ ᱠᱚ ᱦᱚᱦᱚ ᱠᱟᱛᱮ ᱞᱤᱧ ᱵᱩᱡᱷᱟᱹᱣ ᱵᱟᱲᱟ ᱟᱠᱟᱫ ᱠᱚᱣᱟ, ᱢᱮᱱᱠᱷᱟᱱ ᱟᱹᱞᱤᱧᱟᱜ ᱠᱟᱛᱷᱟ ᱵᱩᱡᱷᱟᱹᱣ ᱞᱮᱠᱟᱱ ᱢᱟᱭᱤᱱᱰ ᱨᱮᱜᱮ ᱩᱱᱠᱩ ᱦᱚᱲ ᱵᱟᱹᱱᱩᱜ ᱟᱠᱟᱫ ᱠᱚᱣᱟ᱾ ᱟᱯᱱᱟᱨ ᱩᱱᱠᱩ ᱪᱮᱫ ᱵᱮᱥ ᱠᱟᱛᱷᱟᱢ ᱞᱟᱹᱭ ᱟᱠᱚᱣᱟ, ᱩᱱᱠᱩ ᱩᱞᱴᱟᱹ ᱛᱮ ᱟᱢ ᱜᱮᱠᱚ ᱵᱩᱡᱷᱟᱹᱣ ᱟᱢᱟ᱾ ᱟᱪᱪᱷᱟ, ᱠᱟᱛᱷᱟ ᱫᱚ ᱛᱚᱵᱮ ᱱᱚᱸᱰᱮ ᱟᱠᱟᱱᱟ ᱵᱟ? ᱥᱟᱨ, ᱟᱹᱞᱤᱧ ᱞᱤᱧ ᱢᱮᱱᱮᱫ ᱛᱟᱦᱮᱱᱚᱜ ᱟᱨ ᱢᱤᱫ ᱫᱷᱟᱣ ᱜᱟᱱ ᱦᱚᱦᱚ ᱵᱤᱰᱟᱹᱣ ᱵᱤᱱ ᱥᱮ ᱜᱟᱨᱰᱤᱭᱟᱱ ᱢᱤᱴᱤᱝ ᱠᱚ, ᱵᱩᱡᱷᱟᱹᱣ ᱵᱤᱰᱟᱹᱣ ᱟᱠᱚᱣᱟ ᱵᱚᱱ᱾ ᱟᱹᱞᱤᱧ ᱦᱚᱸ ᱚᱱᱟ ᱢᱤᱴᱤᱝ ᱞᱤᱧ ᱥᱮᱞᱮᱫ ᱞᱤᱧ ᱛᱟᱦᱮᱱ ᱞᱤᱧ ᱞᱟᱹᱭᱮᱫᱼᱟ, ᱟᱹᱞᱤᱧ ᱞᱤᱧ ᱵᱩᱡᱷᱟᱹᱣ ᱵᱤᱰᱟᱹᱣ ᱟᱠᱚᱣᱟ, ᱵᱩᱡᱷᱟᱹᱣ ᱟᱠᱚ ᱪᱮ ᱵᱟᱝᱟ᱾ ᱢᱤᱫ ᱫᱷᱟᱣ ᱥᱟᱨ ᱵᱤᱰᱟᱹᱣ ᱦᱩᱭᱩᱜᱼᱟ᱾ ᱟᱪᱪᱷᱟ, ᱴᱷᱤᱠ ᱜᱮᱭᱟ ᱛᱚᱵᱮ ᱱᱟᱦᱟᱜ, ᱟᱹᱞᱤᱧ ᱞᱤᱧ ᱦᱚᱦᱚᱭᱮᱫᱼᱟ ᱱᱟᱦᱟᱜ ᱜᱟᱨᱰᱤᱭᱟᱱ ᱢᱤᱴᱤᱝ᱾ ᱦᱮᱞᱳ, ᱴᱚᱱᱤᱭᱟ, ᱚᱯᱷᱤᱥ ᱨᱩᱢ ᱠᱟᱹᱴᱤᱡ ᱦᱮᱡ ᱧᱚᱜᱚᱜ ᱢᱮᱥᱮ᱾ ᱥᱟᱨ, ᱦᱮᱡ ᱮᱱᱟᱞᱤᱧ᱾ ᱢᱟ ᱞᱟᱹᱭ ᱵᱤᱱ ᱪᱮᱫ ᱠᱟᱛᱷᱟ ᱠᱟᱱᱟ? ᱴᱚᱱᱤᱭᱟ, ᱟᱢ ᱜᱟᱯᱟ ᱜᱟᱨᱰᱤᱭᱟᱱ ᱢᱤᱴᱤᱝ ᱦᱚᱦᱚᱭ ᱢᱮ, ᱢᱤᱫᱴᱮᱱ ᱨᱚᱯᱚᱲ ᱢᱮᱱᱟᱜ ᱟᱠᱟᱫᱼᱟ᱾ ᱴᱷᱤᱠ ᱜᱮᱭᱟ ᱥᱟᱨ᱾ ᱜᱚᱢᱠᱮ, ᱟᱹᱵᱤᱱ ᱜᱟᱯᱟ 10 ᱵᱟᱡᱮ ᱠᱚᱥᱮᱱ ᱥᱮᱴᱮᱨ ᱛᱟᱦᱮᱱ ᱵᱤᱱ, ᱦᱩᱭᱩᱜᱼᱟ ᱱᱟᱦᱟᱜ ᱜᱟᱯᱟᱞᱢᱟᱨᱟᱣ ᱛᱚᱵᱮ᱾ ᱴᱷᱤᱠ ᱜᱮᱭᱟ ᱥᱟᱨ, ᱦᱤᱡᱩᱜ ᱠᱟᱱᱟᱞᱤᱧ ᱱᱟᱦᱟᱜ ᱛᱚᱵᱮ᱾ ᱟᱪᱪᱷᱟ, ᱢᱟᱪᱮᱫ ᱜᱚᱢᱠᱮ, ᱪᱮᱫ ᱵᱤᱱ ᱦᱚᱦᱚ ᱟᱠᱟᱫᱼᱟ? ᱢᱟ ᱞᱟᱹᱭ ᱥᱟᱰᱮ ᱵᱤᱱ᱾ ᱦᱚᱸ, ᱛᱮᱦᱮᱧ ᱦᱚᱦᱚ ᱨᱮᱭᱟᱜ ᱠᱟᱨᱚᱱ ᱫᱚ ᱦᱩᱭᱩᱜ ᱠᱟᱱᱟ, ᱟᱯᱮ ᱨᱮᱱ ᱜᱤᱫᱽᱨᱟᱹ ᱠᱚ ᱥᱠᱩᱞ ᱛᱮ ᱚᱞᱚᱜ ᱪᱮᱫᱟᱜ ᱵᱟᱝ ᱯᱮ ᱵᱷᱮᱡᱟᱭᱮᱫ ᱠᱚᱣᱟ? ᱥᱠᱩᱞ ᱨᱮᱫᱚ ᱪᱮᱫ ᱢᱮᱱᱟᱜᱼᱟ? ᱟᱨ ᱦᱮᱡ ᱠᱟᱛᱮ ᱫᱚ ᱪᱮᱫ ᱠᱚ ᱧᱟᱢᱟ? ᱟᱞᱮ ᱟᱹᱛᱩ ᱨᱮᱱ ᱢᱤᱫᱴᱮᱱ ᱦᱚᱲ ᱦᱚᱸ ᱚᱞ ᱯᱟᱲᱦᱟᱣ ᱫᱚ ᱪᱤᱞᱤ ᱦᱚᱸ ᱵᱟᱝ ᱠᱚ ᱛᱮᱭᱟᱨ ᱛᱮ ᱥᱮ ᱪᱟᱹᱠᱨᱤ ᱵᱟᱹᱠᱨᱤ ᱪᱮᱫ ᱦᱚᱸ ᱵᱟᱝ ᱠᱚ ᱧᱟᱢ ᱟᱠᱟᱫᱼᱟ᱾ ᱟᱨ ᱟᱞᱮ ᱥᱠᱩᱞ ᱪᱮᱫᱟᱜ ᱞᱮ ᱵᱷᱮᱡᱟ ᱠᱚᱣᱟ ᱜᱤᱫᱽᱨᱟᱹ ᱠᱚ ᱛᱟᱦᱞᱮ? ᱟᱞᱮ ᱦᱚᱸ ᱛᱚ ᱜᱤᱫᱽᱨᱟᱹ ᱠᱷᱚᱱ ᱜᱮ ᱠᱟᱹᱢᱤ ᱠᱟᱹᱢᱤ ᱛᱮᱞᱮ ᱦᱟᱨᱟ ᱟᱠᱟᱱᱟ, ᱵᱤᱱᱟᱹ ᱚᱞ ᱯᱟᱲᱦᱟᱣ ᱛᱮ᱾ ᱱᱚᱜᱼᱚᱭ ᱡᱮ ᱱᱤᱛᱚᱜ ᱵᱮᱥ ᱨᱮᱜᱮ ᱢᱮᱱᱟᱜ ᱟᱠᱟᱫ ᱞᱮᱭᱟ᱾ ᱟᱨ ᱪᱮᱫ ᱫᱚᱨᱠᱟᱨ ᱛᱟᱦᱞᱮ ᱜᱤᱫᱽᱨᱟᱹ ᱚᱞᱚᱜ ᱞᱮ ᱵᱷᱮᱡᱟ ᱠᱚᱣᱟ? ᱪᱮᱫ ᱠᱚ ᱧᱟᱢᱟ ᱜᱤᱫᱽᱨᱟᱹ ᱦᱮᱡ ᱠᱟᱛᱮ? ᱠᱟᱹᱢᱤ ᱞᱮᱠᱷᱟᱱ ᱠᱚ ᱡᱟᱦᱟᱸ ᱩᱰᱤᱡ ᱯᱩᱭᱥᱟᱹ ᱦᱩᱭᱩᱜᱼᱟ, ᱟᱞᱮᱭᱟᱜ ᱠᱷᱚᱨᱪᱟ ᱨᱮᱦᱚᱸ ᱦᱩᱭᱩᱜ ᱛᱟᱞᱮᱭᱟ ᱛᱚ᱾ ᱥᱩᱠ ᱨᱮᱞᱮ ᱛᱟᱦᱮᱸ ᱫᱟᱲᱮᱭᱟᱜᱼᱟ᱾ ᱦᱳᱭ ᱦᱳᱭ, ᱥᱟᱹᱨᱤ ᱜᱮ, ᱥᱠᱩᱞ ᱠᱚᱫᱚ ᱯᱷᱟᱞᱛᱩ ᱡᱤᱱᱤᱥ ᱠᱟᱱᱟ᱾ ᱦᱟᱸᱰᱮ ᱠᱚ ᱦᱚᱦᱚ ᱟᱠᱟᱫ ᱫᱷᱟᱱᱫᱟ ᱞᱮᱠᱟ, ᱦᱟᱱᱮ ᱠᱟᱹᱢᱤ ᱵᱟᱹᱜᱤᱭᱟᱛᱮ ᱵᱮᱠᱟᱨᱤᱭᱟᱹ ᱦᱚᱲ ᱠᱚ᱾ ᱪᱚᱞᱚ, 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 ᱪᱚᱞᱚ᱾ ᱜᱚᱢᱠᱮ, ᱦᱟᱯᱮ ᱦᱟᱯᱮ, ᱟᱹᱞᱤᱧᱟᱜ ᱠᱟᱛᱷᱟ ᱠᱟᱹᱡ ᱟᱸᱡᱚᱢ ᱛᱟᱨᱟ ᱧᱚᱜ ᱯᱮ, ᱟᱫᱚ ᱯᱮ ᱨᱩᱣᱟᱹᱲ ᱨᱮᱦᱚᱸ ᱱᱟᱦᱟᱜ᱾ ᱟᱪᱪᱷᱟ ᱜᱚᱢᱠᱮ, ᱟᱹᱵᱤᱱ ᱢᱟᱵᱤᱱ ᱞᱟᱹᱭ ᱠᱮᱜᱼᱟ ᱜᱤᱫᱽᱨᱟᱹ ᱠᱷᱚᱱ ᱱᱟᱞᱦᱟ ᱱᱟᱞᱦᱟ ᱛᱮᱵᱤᱱ ᱦᱟᱨᱟ ᱟᱠᱟᱱᱟ᱾ ᱪᱮᱫ ᱟᱯᱮ ᱚᱲᱟᱜ ᱨᱮ ᱱᱤᱛᱚᱜ ᱴᱟᱠᱟ ᱯᱩᱭᱥᱟᱹ ᱨᱮᱭᱟᱜ ᱪᱮᱫ ᱚᱵᱷᱟᱵᱽ ᱦᱚᱸ ᱵᱟᱹᱱᱩᱜ ᱟᱹᱱᱤᱡ? ᱡᱚᱛᱚᱱᱟᱜ ᱵᱤᱱ ᱧᱟᱢ ᱯᱩᱨᱚᱱ ᱟᱠᱟᱜᱼᱟ? ᱵᱟᱝ ᱜᱮ, ᱴᱟᱠᱟ ᱯᱩᱭᱥᱟᱹ ᱚᱵᱷᱟᱵᱽ ᱠᱚᱫᱚ ᱢᱮᱱᱟᱜ ᱟᱠᱟᱫ ᱜᱮᱭᱟ᱾ ᱛᱚᱵᱮ ᱠᱷᱟᱱ ᱟᱹᱵᱤᱱ ᱪᱮᱫ ᱞᱮᱠᱟ ᱨᱮᱵᱤᱱ ᱩᱭᱦᱟᱹᱨ ᱫᱟᱲᱮᱭᱟᱜ ᱠᱟᱱᱟ ᱡᱮ ᱟᱹᱵᱤᱱᱤᱡ ᱦᱚᱯᱚᱱ ᱱᱟᱞᱦᱟ ᱠᱟᱹᱢᱤᱭᱟᱛᱮ ᱵᱷᱚᱵᱤᱥᱥᱚᱛ ᱨᱮ ᱥᱩᱠ ᱥᱟᱱᱛᱤ ᱨᱮ ᱛᱟᱦᱮᱸ ᱫᱟᱲᱮᱭᱟᱜᱼᱟ ᱢᱮᱱᱛᱮ ᱱᱚᱜ? ᱴᱟᱠᱟ ᱯᱩᱭᱥᱟᱹ ᱨᱮᱭᱟᱜ ᱪᱮᱫ ᱚᱵᱷᱟᱵᱽ ᱜᱮ ᱵᱟᱝ ᱦᱩᱭᱩᱜ ᱛᱟᱭᱟ ᱢᱮᱱᱛᱮ ᱱᱚᱜ? ᱵᱟᱝ, ᱚᱱᱠᱟ ᱫᱚ ᱪᱮᱫ ᱵᱟᱝ᱾ ᱟᱵᱚ ᱫᱚ ᱦᱟᱺᱰᱤ ᱯᱟᱹᱨᱣᱟᱹ ᱜᱮ ᱱᱚᱥᱴᱚ ᱪᱟᱵᱟ ᱠᱮᱫ ᱵᱚᱱᱟᱭ᱾ ᱚᱱᱟ ᱦᱟᱺᱰᱤ ᱯᱟᱹᱨᱣᱟᱹ ᱧᱩ ᱜᱮ ᱵᱟᱵᱚᱱ ᱜᱟᱱᱮᱜᱼᱟ᱾ ᱟᱯᱮ ᱵᱷᱤᱛᱤᱨ ᱠᱷᱚᱱ ᱡᱟᱦᱟᱸᱭ ᱜᱮ ᱯᱟᱞᱮ ᱯᱮ ᱵᱷᱟᱹᱵᱤᱭᱮᱜᱼᱟ, ᱦᱟᱺᱰᱤ ᱛᱮ ᱟᱞᱮᱭᱟᱜ ᱵᱩᱠᱟᱹ ᱠᱚ ᱛᱚᱯᱟ ᱟᱠᱟᱜᱼᱟ, ᱦᱟᱺᱰᱤ ᱧᱩ ᱫᱚ ᱛᱤᱥ ᱦᱚᱸ ᱵᱟᱞᱮ ᱵᱟᱹᱜᱤᱭᱟ ᱢᱮᱱᱛᱮ ᱱᱟᱜ, ᱚᱱᱟ ᱢᱚᱱᱮ ᱢᱚᱱᱮ ᱛᱮ ᱡᱟᱦᱟᱸᱭ ᱜᱮᱯᱮ ᱵᱷᱟᱹᱵᱤᱭᱮᱫ ᱜᱮ ᱛᱟᱵᱚᱱᱟ ᱱᱤᱦᱟᱹᱛᱤ᱾ ᱦᱟᱺᱰᱤ ᱛᱮ ᱵᱩᱠᱟᱹ ᱠᱚ ᱛᱚᱯᱟ ᱠᱮᱜᱼᱟ ᱢᱮᱱᱛᱮ ᱪᱮᱫ ᱟᱵᱚ ᱫᱚ ᱦᱟᱺᱰᱤ ᱨᱮᱵᱚᱱ ᱡᱚᱵᱮ ᱠᱚᱜᱼᱟ ᱥᱮ ᱪᱮᱫ? ᱚᱱᱮ ᱯᱟᱨᱟ ᱠᱚ ᱞᱟᱹᱭ, ᱦᱟᱺᱰᱤ ᱯᱟᱹᱨᱣᱟᱹ ᱫᱚ ᱨᱟᱱ, ᱧᱩ ᱜᱮ ᱵᱟᱵᱚᱱ ᱜᱟᱱ᱾ ᱚᱱᱟ ᱛᱮᱜᱮ ᱟᱵᱚᱣᱟᱜ ᱥᱟᱶᱛᱟ ᱛᱮᱦᱮᱧ ᱞᱩᱥᱩ ᱯᱩᱸᱰᱩᱜ ᱠᱟᱱ᱾ ᱟᱨᱮ, ᱟᱨᱮ, ᱱᱚᱣᱟ ᱢᱟᱛᱚ ᱥᱟᱹᱨᱤ ᱠᱟᱛᱷᱟ ᱠᱟᱱ ᱜᱮᱭᱟ᱾ ᱢᱟᱪᱮᱫ ᱜᱚᱢᱠᱮ, ᱟᱞᱮᱭᱟᱜ ᱟᱹᱰᱤ ᱢᱟᱨᱟᱝ ᱵᱷᱩᱞ ᱦᱩᱭ ᱟᱠᱟᱱᱟ᱾ ᱵᱚᱭᱦᱟ, ᱟᱹᱵᱤᱱ ᱟᱞᱮᱭᱟᱜ ᱢᱮᱫ ᱵᱤᱱ ᱠᱷᱩᱞᱟᱹ ᱠᱟᱫᱟ᱾ ᱟᱹᱰᱤ ᱢᱟᱨᱟᱝ ᱵᱤᱱ ᱠᱟᱹᱢᱤ ᱠᱮᱜᱼᱟ ᱜᱚᱢᱠᱮ᱾ ᱟᱞᱮ ᱟᱨ ᱱᱚᱣᱟ ᱵᱷᱩᱞ ᱛᱤᱥ ᱦᱚᱸ ᱵᱟᱞᱮ ᱠᱟᱹᱢᱤᱭᱟ᱾ ᱟᱞᱮ ᱜᱟᱯᱟ ᱠᱷᱚᱱ ᱜᱮ ᱟᱞᱮᱨᱮᱱ ᱜᱤᱫᱽᱨᱟᱹ ᱫᱤᱱ ᱦᱤᱞᱳᱜ ᱥᱠᱩᱞ ᱛᱮ ᱚᱞᱚᱜ ᱞᱮ ᱵᱷᱮᱡᱟ ᱠᱚᱣᱟ᱾ ᱢᱟᱪᱮᱫ ᱜᱚᱢᱠᱮ, ᱦᱤᱡᱩᱜ ᱠᱟᱱᱟᱞᱮ᱾